Audio Jungle. Audio Jungle. ᱢᱩᱨᱩᱞᱤ ᱠᱟᱴᱟᱱ, ᱴᱩᱥᱩ ᱵᱷᱟᱫᱩ ᱠᱚᱨᱚᱢ ᱟᱨ ᱡᱷᱩᱢᱩᱨ ᱜᱟᱱ, ᱫᱷᱚᱞᱚ ᱫᱷᱚᱢᱥᱟ ᱢᱟ ᱟᱫᱟᱭ ᱢᱩᱨᱩᱞᱤ ᱠᱟᱴᱟᱱ᱾ ᱡᱷᱟᱲᱜᱨᱟᱢ ᱡᱮᱞᱟ ᱥᱚᱵᱷᱟᱯᱚᱛᱤ ᱵᱟᱵᱞᱩ ᱢᱩᱨᱢᱩ ᱢᱚᱦᱟᱥᱚᱭ᱾ বক্তব্য বলার আগে আমাদের এখানে সঙ্গীত শিল্পীরা উপস্থিত আছেন, ওনাদের ᱛᱮᱦᱮᱧ ᱟᱫᱚ ᱵᱟᱝ ᱡᱩᱢᱤᱫ ᱫᱟᱲᱮ ᱛᱮ ᱡᱤᱛᱠᱟᱹᱨ ᱦᱩᱭᱩᱜᱼᱟ, ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱱᱚᱣᱟ ᱠᱟᱛᱷᱟ ᱜᱩᱨᱩ ᱜᱚᱢᱠᱮ ᱞᱟᱹᱭ ᱦᱚᱴᱚ ᱞᱮᱫᱟᱭ, ᱱᱚᱣᱟ ᱠᱟᱛᱷᱟ ᱵᱚᱱ ᱩᱭᱦᱟᱹᱨ ᱫᱚᱦᱚ ᱛᱟᱵᱚᱱᱟ᱾ ᱛᱮᱦᱮᱧ ᱟᱵᱚ ᱠᱚ ᱛᱟᱞᱟᱨᱮ ᱵᱮᱵᱮᱜᱮ ᱥᱟᱹᱜᱟᱹᱭ ᱛᱟᱞᱟᱛᱮ, ᱠᱟᱹᱭᱡᱟᱹ ᱠᱷᱟᱹᱯᱟᱹᱨᱤ ᱛᱟᱞᱟᱛᱮ ᱟᱵᱚᱣᱟᱜ ᱡᱩᱢᱤᱫ ᱫᱟᱲᱮ ᱠᱚ ᱨᱟᱹᱯᱩᱫ ᱟᱠᱟᱫᱼᱟ᱾ ᱡᱩᱢᱤᱫ ᱫᱟᱲᱮ ᱠᱚ ᱨᱟᱹᱯᱩᱫ ᱟᱠᱟᱫ ᱠᱷᱟᱹᱛᱤᱨ ᱛᱮᱦᱮᱧ ᱟᱵᱚ ᱵᱟᱵᱚᱱ ᱡᱤᱛᱠᱟᱹᱨ ᱫᱟᱲᱮᱭᱟᱜ ᱠᱟᱱᱟ᱾ ᱛᱮᱦᱮᱧ ᱱᱚᱣᱟ ᱰᱟᱹᱦᱤ ᱠᱷᱚᱱ ᱫᱚ ᱠᱤᱨᱟᱹ ᱟᱛᱟᱝ ᱦᱩᱭᱩᱜ ᱛᱟᱵᱚᱱᱟ᱾ ᱟᱵᱚ ᱱᱚᱣᱟ ᱡᱤᱛᱠᱟᱹᱨ, ᱟᱵᱚ ᱱᱚᱣᱟ ᱡᱤᱛᱠᱟᱹᱨ ᱨᱮᱱᱟᱜ ᱡᱩᱢᱤᱫ ᱟᱵᱚ ᱫᱟᱲᱮ ᱟᱨᱡᱟᱣ ᱦᱩᱭ ᱟᱵᱚᱱᱟ᱾ ᱢᱟ ᱮᱱᱠᱷᱟᱱ ᱚᱠᱟ ᱠᱷᱚᱱ ᱯᱮ ᱦᱮᱡ ᱠᱟᱱᱟ ᱟᱯᱮ ᱫᱚ? ᱟᱞᱮ ᱫᱚᱞᱮ ᱦᱮᱡ ᱠᱟᱱᱟ ᱥᱤᱭᱟᱹᱲᱜᱟᱹᱲᱤ ᱠᱷᱚᱱ ᱞᱮ ᱦᱮᱡ ᱠᱟᱱᱟ᱾ ᱟᱪᱪᱷᱟ, ᱱᱚᱰᱮ ᱦᱮᱡ ᱠᱟᱛᱮ ᱚᱠᱟ ᱞᱮᱠᱟ ᱯᱮ ᱵᱩᱡᱷᱟᱹᱣ ᱮᱫᱟ? ᱵᱩᱡᱷᱟᱹᱣ ᱢᱟ ᱟᱵᱚᱣᱟᱜ ᱤᱫᱤ ᱠᱟᱛᱮᱫ ᱥᱮ ᱥᱟᱶᱛᱟ ᱤᱫᱤ ᱠᱟᱛᱮᱫ ᱵᱷᱟᱜᱮ ᱜᱮᱞᱮ ᱵᱩᱡᱷᱟᱹᱣ ᱠᱮᱜᱼᱟ ᱡᱮ ᱟᱞᱮ ᱱᱚᱣᱟ ᱢᱟᱱᱮ ᱦᱚᱠ ᱟᱹᱭᱫᱟᱹᱨ ᱞᱮ ᱧᱟᱢ ᱢᱟ, ᱚᱱᱟ ᱠᱚ ᱤᱫᱤ ᱠᱟᱛᱮᱫ ᱟᱞᱮ ᱱᱚᱰᱮ ᱞᱮ ᱥᱮᱴᱮᱨ ᱟᱠᱟᱱᱟ᱾ ᱟᱞᱮ ᱱᱚᱣᱟ ᱡᱟᱹᱛᱤ ᱟᱵᱚᱣᱟᱜ ᱱᱚᱣᱟ ᱫᱚ ᱡᱟᱱᱟᱢ ᱛᱚᱨᱟ ᱟᱜᱥᱟᱨ ᱛᱟᱵᱚᱱ, ᱚᱱᱟ ᱠᱷᱟᱹᱛᱤᱨ ᱛᱮ ᱱᱚᱣᱟ ᱫᱚᱞᱮ ᱦᱮᱡ ᱥᱮᱴᱮᱨ ᱟᱠᱟᱱᱟ, ᱚᱱᱟ ᱛᱮᱜᱮᱞᱮ ᱠᱩᱥᱤ ᱠᱟᱣᱫᱟ᱾ 2021 ᱨᱮ ᱡᱟᱦᱟᱸ ᱦᱤᱡᱩᱜ ᱠᱟᱱ ᱵᱤᱫᱷᱟᱱ ᱥᱚᱵᱷᱟ ᱨᱮ ᱚᱱᱟ ᱱᱚᱣᱟ ᱵᱟᱪᱷᱱᱟᱣ ᱨᱮ ᱱᱚᱰᱮ ᱡᱤᱛᱠᱟᱹᱨ ᱫᱟᱲᱮᱭᱟᱜᱼᱟ ᱥᱤᱵᱩ ᱥᱚᱨᱮᱱᱟᱜ ᱴᱤᱢ, ᱡᱟᱦᱟᱸ ᱦᱮᱢᱚᱱᱛᱚ ᱥᱚᱨᱮᱱᱟᱜ JMM? ᱦᱮᱸ, ᱱᱚᱣᱟ ᱫᱚ ᱟᱞᱮ ᱞᱮ ᱠᱟᱛᱷᱟ ᱞᱮ ᱮᱢ ᱮᱫᱟ, ᱦᱚᱭᱛᱳ ᱱᱚᱣᱟ ᱥᱤᱵᱩ ᱥᱚᱨᱮᱱ ᱞᱮ ᱡᱤᱛᱠᱟᱹᱨ ᱜᱮᱭᱟ ᱱᱚᱣᱟ ᱟᱵᱚ ᱡᱟᱦᱟᱸ ᱵᱟᱝᱞᱟ ᱨᱮ, ᱡᱮᱦᱮᱛᱩ ᱥᱤᱵᱩ ᱥᱚᱨᱮᱱ ᱵᱚᱱ ᱡᱷᱟᱲᱠᱷᱚᱸᱰ ᱢᱩᱠᱛᱤ ᱢᱳᱨᱪᱟ ᱵᱚᱱ ᱟᱹᱜᱩ ᱠᱟᱜᱼᱟ, ᱡᱮᱦᱮᱛᱩ ᱦᱮᱢᱚᱱᱛ ᱥᱚᱨᱮᱱ ᱠᱚ ᱠᱩᱥᱤ ᱠᱟᱣᱫᱮᱭᱟ, ᱞᱮ ᱡᱤᱛᱠᱟᱹᱨ ᱜᱮᱭᱟ᱾ ᱟᱪᱪᱷᱟ, ᱟᱨ ᱱᱚᱰᱮ ᱛᱤᱱᱟᱹᱜ ᱜᱟᱱ ᱯᱮ ᱦᱮᱡ ᱟᱠᱟᱱᱟ? ᱦᱮᱡ ᱠᱟᱱᱟᱞᱮ, ᱵᱟᱨᱭᱟ ᱵᱟᱥ ᱛᱮᱞᱮ ᱦᱮᱡ ᱟᱠᱟᱱᱟ, ᱯᱨᱟᱭ ᱵᱟᱥ ᱫᱚᱞᱮ ᱯᱮᱨᱮᱡ ᱟᱠᱟᱫᱟ ᱵᱟᱱᱟᱨ ᱜᱮ᱾ ᱟᱪᱪᱷᱟ᱾ ᱥᱚᱨᱠᱟᱨ ᱛᱤᱧ ᱢᱮᱱᱫᱟ᱾ ᱟᱹᱵᱤᱱᱟᱜ ᱧᱩᱛᱩᱢ? ᱟᱹᱞᱤᱧᱟᱜ ᱫᱚ ᱥᱩᱱᱤᱞ ᱠᱤᱥᱠᱩ᱾ ᱟᱪᱪᱷᱟ᱾ ᱮᱱᱠᱷᱟᱱ ᱡᱚᱦᱟᱨ᱾ ᱱᱚᱰᱮ ᱡᱟᱦᱟᱸᱭ ᱠᱚᱠᱚ ᱦᱮᱡ ᱠᱟᱱ ᱛᱟᱵᱚᱱᱟ, ᱱᱚᱣᱟ ᱟᱭᱳ ᱦᱚᱲ ᱛᱟᱠᱚ, ᱩᱱᱠᱩ ᱵᱚᱱ ᱠᱩᱞᱤ ᱠᱚᱣᱟ ᱠᱟᱹᱴᱤᱡ᱾ ᱟᱪᱪᱷᱟ, ᱚᱠᱟ ᱠᱷᱚᱱ ᱯᱮ ᱦᱮᱡ ᱟᱠᱟᱱᱟ ᱟᱯᱮ ᱫᱚ? ᱨᱟᱸᱜᱟᱢᱟᱹᱴᱤᱭᱟᱹ ᱠᱷᱚᱱᱟᱜ ᱞᱮ ᱦᱮᱡ ᱨᱟᱸᱜᱟᱢᱟᱹᱴᱤᱭᱟᱹ? ᱦᱳᱭ᱾ ᱚᱠᱟ ᱨᱟᱸᱜᱟᱢᱟᱹᱴᱤᱭᱟᱹ? ᱵᱤᱱᱯᱩᱨ ᱨᱟᱸᱜᱟᱢᱟᱹᱴᱤᱭᱟᱹ᱾ ᱟᱪᱪᱷᱟ, ᱵᱤᱱᱯᱩᱨ, ᱚᱱᱟ ᱵᱤᱱᱯᱩᱨ ᱵᱤᱫᱷᱟᱱ ᱥᱚᱵᱷᱟ ᱛᱚ? ᱦᱳᱭ᱾ ᱟᱪᱪᱷᱟ, ᱱᱚᱰᱮ ᱦᱮᱡ ᱠᱟᱛᱮ ᱱᱚᱣᱟ ᱥᱤᱵᱩ, ᱡᱟᱦᱟᱸ ᱦᱮᱢᱚᱱᱛᱚ ᱥᱚᱨᱮᱱ ᱦᱮᱡ ᱠᱟᱱᱟ, ᱥᱤᱵᱩ ᱦᱮᱢᱵᱨᱚᱢ ᱨᱮᱱ ᱦᱚᱯᱚᱱ, ᱩᱱᱤ ᱦᱮᱡ ᱠᱟᱛᱮ ᱚᱠᱟ ᱞᱮᱠᱟ ᱯᱮ ᱟᱹᱭᱠᱟᱹᱣ ᱠᱮᱫᱟ? ᱟᱞᱮ ᱵᱷᱟᱜᱮ ᱜᱮᱞᱮ ᱟᱹᱭᱠᱟᱹᱣ ᱠᱮᱫᱟ᱾ ᱟᱪᱪᱷᱟ, ᱦᱤᱡᱩᱜ ᱠᱟᱱ ᱱᱚᱣᱟ 2021 ᱥᱟᱞ ᱨᱮ ᱡᱟᱦᱟᱸ ᱦᱚᱲ ᱵᱟᱪᱷᱱᱟᱣ ᱨᱮ ᱦᱮᱢᱚᱱᱛᱚ ᱥᱚᱨᱮᱱᱟᱜ ᱡᱟᱦᱟᱸ ᱯᱟᱨᱴᱤ JMM, ᱚᱱᱟ ᱯᱮ ᱥᱟᱯᱳᱨᱴ ᱮᱫᱟ? ᱦᱳᱭ ᱛᱚ, ᱚᱱᱟ ᱞᱟᱹᱜᱤᱫ ᱛᱮᱜᱮ ᱛᱚᱞᱮ ᱦᱮᱡ ᱥᱮᱴᱮᱨ ᱟᱠᱟᱱᱟ᱾ ᱟᱪᱪᱷᱟ, ᱟᱫᱚ ᱪᱮᱫ ᱞᱮᱠᱟ ᱯᱮ ᱢᱚᱱᱮᱭᱮᱫᱟ, ᱩᱱᱤ ᱵᱚᱱ ᱫᱟᱲᱮ ᱦᱚᱪᱚ ᱫᱟᱲᱮᱭᱟᱭᱟ ᱯᱮ? ᱚᱱᱠᱟ ᱜᱮᱛᱚ ᱞᱮ ᱢᱚᱱᱮᱭᱮᱫᱼᱟ ᱞᱮ, ᱛᱟ ᱵᱟᱠᱷᱟᱱ ᱟᱵᱚᱣᱟᱜ ᱛᱤᱸᱜᱩ ᱨᱮᱱᱟᱜ ᱴᱷᱟᱶ ᱵᱟᱹᱱᱩᱜ ᱛᱟᱵᱚᱱᱟ᱾ ᱟᱪᱪᱷᱟ, ᱟᱪᱪᱷᱟ᱾ ᱟᱞᱮ ᱠᱩᱥᱤ ᱜᱮ, ᱨᱟᱹᱥᱠᱟᱹ ᱜᱮᱞᱮ ᱵᱩᱡᱷᱟᱹᱣ ᱠᱮᱫᱟ ᱞᱮ ᱱᱤᱭᱟᱹ ᱠᱟᱛᱷᱟ ᱠᱚ ᱟᱸᱡᱚᱢ ᱠᱟᱛᱮ᱾ এরপর আমাদের মুখ্য অতিথি হেমন্ত সরেন বলার আগে একখানি সঙ্গীত পরিবেশন করবেন রতিন কিস্কু মহাশয়। রতিন বাবু, সংক্ষেপে শুরু করুন। একটু চেক করে নি, হ্যান্ডসটা চেক করে। Hello, check, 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 hello. হ্যান্ডসটা বাজান। ᱟᱞᱮ ᱱᱚᱰᱮ ᱥᱮᱴᱮᱨ ᱟᱠᱟᱱᱟ᱾ ᱛᱮᱦᱮᱧ ᱫᱚ ᱱᱚᱰᱮ ᱡᱷᱟᱲᱠᱷᱚᱸᱰ ᱢᱩᱠᱛᱤ ᱢᱳᱨᱪᱟ ᱱᱚᱰᱮ ᱢᱟᱨᱟᱝ ᱢᱤᱫᱩᱱ ᱦᱩᱭᱩᱜ ᱠᱟᱱᱟ ᱡᱷᱟᱲᱜᱨᱟᱢ ᱨᱮ᱾ ᱟᱫᱚ ᱱᱚᱣᱟ ᱨᱮ ᱫᱤᱥᱚᱢ ᱜᱩᱨᱩ ᱥᱤᱵᱩ ᱥᱚᱨᱮᱱ ᱦᱤᱡᱩᱜᱼᱟ, ᱱᱚᱣᱟ ᱦᱚᱸᱞᱮ ᱟᱸᱡᱚᱢ ᱞᱮᱫᱟ᱾ ᱟᱨ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ, ᱥᱤᱨᱟᱹ ᱢᱚᱱᱛᱨᱤ ᱦᱮᱢᱚᱱᱛᱚ ᱥᱚᱨᱮᱱ ᱦᱤᱡᱩᱜᱼᱟ᱾ ᱠᱳᱨ ᱠᱚᱢᱤᱴᱤ ᱵᱮᱱᱟᱣ ᱟᱠᱟᱱ ᱫᱚ, ᱚᱱᱟ ᱯᱟᱦᱴᱟ ᱥᱮᱫ ᱢᱤᱫᱴᱟᱝ ᱢᱮᱢᱳᱨᱮᱱᱰᱟᱢ ᱥᱟᱵ ᱟᱭ ᱞᱟᱹᱜᱤᱫ ᱞᱮ ᱥᱮᱴᱮᱨ ᱞᱮᱱᱟ᱾ ᱟᱫᱚ ᱚᱸᱰᱮ ᱥᱮᱴᱮᱨ ᱠᱟᱛᱮ ᱯᱳᱭᱞᱳ ᱨᱮᱫᱚ ᱵᱟᱞᱮ ᱧᱟᱯᱟᱢ ᱫᱟᱲᱮᱭᱟᱫᱟ, ᱛᱚ ᱛᱟᱭᱚᱢ ᱛᱮ ᱨᱚᱯᱚᱲ ᱫᱚ ᱵᱟᱝ ᱦᱩᱭ ᱞᱮᱱ ᱨᱮᱦᱚᱸ ᱢᱮᱢᱳᱨᱮᱱᱰᱟᱢ ᱫᱚᱞᱮ ᱮᱢ ᱠᱟᱣᱫᱮᱭᱟ᱾ ᱟᱵᱚ ᱚᱱᱟ ᱥᱟᱱᱛᱟᱲ ᱦᱚᱲ ᱠᱚᱣᱟᱜ ᱫᱷᱚᱨᱚᱢ, ᱥᱟᱹᱨᱤ ᱫᱷᱚᱨᱚᱢ ᱡᱟᱛᱮ ᱥᱚᱨᱠᱟᱨᱤ ᱞᱮᱠᱟᱛᱮ ᱢᱟᱱᱟᱣ ᱵᱟᱛᱟᱣ ᱢᱟ, ᱡᱷᱟᱲᱠᱷᱚᱸᱰ ᱵᱤᱫᱷᱟᱱ ᱥᱚᱵᱷᱟ ᱨᱮ ᱡᱮᱞᱮᱠᱟ ᱵᱤᱞ ᱮ ᱯᱟᱥ ᱟᱠᱟᱫᱟ, ᱚᱱᱠᱟᱜᱮ ᱥᱟᱹᱨᱤ ᱫᱷᱚᱨᱚᱢ ᱨᱮᱭᱟᱜ ᱵᱤᱞ ᱦᱚᱸ ᱚᱸᱰᱮ ᱡᱟᱛᱮ ᱨᱟᱠᱟᱵ ᱢᱟ, ᱱᱚᱣᱟ ᱠᱚ ᱵᱟᱰᱟᱭ ᱦᱚᱪᱚ ᱦᱩᱭ ᱠᱟᱱᱟ᱾ ᱟᱨ ᱚᱱᱟ ᱥᱟᱶᱛᱮ ᱚᱱᱟ ᱰᱤᱢᱟᱱᱰ ᱨᱮ ᱱᱚᱜᱼᱚᱭ ᱯᱚᱥᱪᱤᱢ ᱵᱟᱝᱞᱟ ᱨᱮ ᱡᱟᱦᱟᱸᱭ ᱟᱵᱚᱱᱤᱡ ᱢᱩᱠᱷᱭᱚᱢᱚᱱᱛᱨᱤ ᱢᱮᱱᱟᱭ ᱫᱚ, ᱩᱱᱤ ᱦᱚᱸ ᱵᱟᱰᱟᱭ ᱦᱚᱪᱚ ᱦᱩᱭ ᱠᱟᱱᱟ ᱢᱟᱲᱟᱝ ᱨᱮ᱾ ᱟᱨ ᱱᱚᱰᱮ ᱡᱟᱹᱥᱛᱤ ᱠᱟᱭᱛᱮ ᱦᱮᱢᱚᱱᱛᱚ ᱥᱚᱨᱮᱱ ᱱᱤᱭᱟᱹ ᱠᱚᱦᱚᱸ ᱵᱟᱰᱟᱭ ᱦᱚᱪᱚ ᱦᱩᱭᱱᱟ ᱡᱮ ᱚᱸᱰᱮ ᱥᱟᱱᱛᱟᱲᱤ ᱨᱟᱡᱽ ᱯᱟᱹᱨᱥᱤ ᱦᱩᱭᱩᱜ ᱢᱟ ᱟᱨ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱦᱚᱵᱚᱜ ᱢᱟ, ᱟᱨ ᱥᱟᱶᱛᱮ ᱚᱸᱰᱮᱱ ᱟᱹᱫᱤᱵᱟᱹᱥᱤ ᱠᱚᱣᱟᱜ ᱥᱟᱱᱟᱢ ᱞᱮᱠᱟ ᱞᱟᱦᱟᱱᱛᱤ ᱦᱩᱭᱩᱜ ᱢᱟ, ᱱᱚᱣᱟ ᱠᱟᱛᱷᱟ ᱩᱱᱤ ᱥᱟᱞᱟᱜ ᱨᱚᱯᱚᱲ ᱫᱚ ᱵᱟᱝ ᱦᱩᱭ ᱞᱮᱱ ᱨᱮᱦᱚᱸ ᱢᱮᱢᱳᱨᱮᱱᱰᱟᱢ ᱚᱞ ᱟᱠᱟᱱᱟ ᱚᱱᱟ ᱫᱚ᱾ ᱤᱧᱟᱹᱜ ᱧᱩᱛᱩᱢ ᱫᱚ ᱥᱤᱝᱨᱟᱹᱭ ᱢᱩᱨᱢᱩ᱾ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱵᱟᱝ ᱦᱟᱹᱴᱤᱧ ᱢᱮᱫᱤᱱᱯᱩᱨ ᱡᱮᱞᱟ ᱥᱮᱢᱞᱮᱫ ᱨᱤᱱᱤᱡ ᱥᱩᱛᱨᱮᱛ ᱠᱟᱹᱱᱟᱹᱧ᱾ ᱟᱨ ᱱᱤᱛᱚᱜ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱ ᱫᱚ, ᱚᱱᱟ ᱢᱤᱫᱴᱟᱝ ᱥᱚᱦᱮᱫ ᱠᱟᱹᱱᱟᱹᱧ᱾ ᱡᱚᱦᱟᱨ᱾ ᱤᱧᱟᱹᱜ ᱢᱮᱱ ᱫᱚ ᱱᱤᱭᱟᱹ ᱜᱮ᱾ ᱟᱪᱪᱷᱟ, ᱟᱯᱮ ᱫᱚ ᱚᱠᱟ ᱠᱷᱚᱱ ᱯᱮ ᱦᱮᱡ ᱠᱟᱱᱟ? ᱟᱞᱮ ᱫᱚ ᱵᱟᱸᱠᱩᱲᱟ ᱡᱮᱞᱟ ᱨᱟᱭᱯᱩᱨ ᱛᱷᱟᱱᱟ ᱢᱟᱨᱟᱝᱛᱩᱢ ᱠᱷᱚᱱᱟᱜ᱾ ᱟᱪᱪᱷᱟ, ᱱᱚᱜᱼᱚᱭ ᱡᱮ 2021 ᱨᱮᱱᱟᱜ ᱡᱟᱦᱟᱸ ᱵᱟᱪᱷᱱᱟᱣ ᱦᱤᱡᱩᱜ ᱠᱟᱱᱟ, ᱚᱱᱟ ᱵᱟᱪᱷᱱᱟᱣ ᱨᱮ ᱠᱤ ᱚᱸᱰᱮᱱᱟᱜ ᱦᱚᱭ ᱦᱤᱸᱥᱤᱫ ᱪᱮᱫ ᱞᱮᱠᱟ? ᱛᱮᱦᱮᱧ ᱠᱤ ᱱᱚᱣᱟ ᱡᱟᱦᱟᱸ ᱟᱵᱚᱨᱮᱱ ᱜᱩᱨᱩᱡᱤ, ᱢᱟᱱᱮ ᱢᱮᱱᱮᱫ ᱥᱤᱵᱩ ᱥᱚᱨᱮᱱ ᱥᱮ ᱩᱱᱤ ᱨᱮᱱ ᱦᱚᱯᱚᱱ ᱡᱟᱦᱟᱸ ᱦᱮᱢᱚᱱᱛᱚ ᱥᱚᱨᱮᱱ ᱢᱩᱠᱠᱷᱚᱢᱚᱱᱛᱨᱤ ᱨᱮᱱᱟᱜ ᱩᱱᱤᱭᱟᱜ ᱨᱟᱡᱽᱟᱹᱨᱤ ᱚᱱᱟ ᱫᱟᱲᱮ, ᱚᱱᱟ ᱠᱤ ᱱᱚᱰᱮ ᱟᱯᱮᱭᱟᱜ ᱚᱱᱟ ᱡᱟᱭᱜᱟ ᱨᱮ ᱦᱩᱭ ᱫᱟᱲᱮᱭᱟᱜᱼᱟ? ᱟᱫᱚ ᱟᱞᱮ ᱢᱟ ᱛᱚ ᱱᱚᱝᱠᱟ ᱞᱮ ᱪᱮᱥᱴᱟᱭᱮᱫᱟ, ᱮᱱᱠᱷᱟᱱ ᱱᱚᱛᱮ ᱠᱷᱚᱱᱟᱜ ᱫᱚ ᱵᱟᱹᱵᱩ ᱟᱹᱰᱤ ᱢᱟᱲᱟᱝ ᱠᱷᱚᱱᱟᱜ ᱟᱞᱮ ᱫᱚ ᱱᱚᱣᱟ ᱤᱫᱤ ᱠᱟᱛᱮᱫ ᱟᱹᱰᱤᱜᱟᱱ ᱪᱤᱱᱛᱟᱹ ᱵᱷᱟᱵᱽᱱᱟ ᱛᱟᱦᱮᱸ ᱠᱟᱱ ᱛᱟᱞᱮᱭᱟ᱾ ᱛᱚᱵᱮ ᱢᱮᱱᱠᱷᱟᱱ ᱱᱤᱛᱚᱜ ᱫᱚ ᱠᱟᱹᱴᱤᱡ ᱦᱤᱸᱫᱤᱡ ᱧᱚᱜ ᱨᱮ ᱢᱤᱱᱟᱹᱧᱟ, ᱫᱚᱢᱮ ᱵᱮᱥᱤ ᱵᱟᱹᱧ ᱞᱟᱹᱭ ᱫᱟᱲᱮᱭᱟᱜ ᱠᱟᱹᱱᱟᱹᱧ᱾ ᱟᱪᱪᱷᱟ, ᱟᱪᱪᱷᱟ, ᱟᱹᱵᱤᱱᱟᱜ ᱧᱩᱛᱩᱢ? ᱤᱧᱟᱹᱜ ᱧᱩᱛᱩᱢ ᱫᱚ ᱵᱤᱥᱥᱚᱱᱟᱛᱷ ᱢᱩᱨᱢᱩ᱾ ᱟᱪᱪᱷᱟ᱾